ᱛᱚ ᱡᱚᱦᱟᱨ ᱜᱟᱛᱮ ᱠᱚ, ᱛᱮᱦᱮᱧ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱥᱟ ᱛᱮ ᱢᱚᱡᱽ ᱜᱮ ᱢᱮᱱᱟᱜ ᱯᱮ ᱛᱟᱦᱮᱱᱟ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱛᱮᱦᱮᱧ ᱢᱤᱫᱴᱮᱱ ᱥᱟᱱᱛᱟᱞᱤ ᱯᱨᱳᱢᱳ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱᱟ, ᱟᱨ ᱚᱱᱟ ᱨᱮᱭᱟᱜ ᱨᱤᱭᱮᱠᱥᱚᱱ ᱵᱷᱤᱰᱤᱭᱳ ᱵᱚᱱ ᱧᱮᱞᱟ, ᱴᱷᱤᱠ ᱜᱮᱭᱟ? ᱛᱚ ᱮᱦᱚᱵ ᱠᱷᱚᱱ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ, ᱟᱨ ᱪᱮᱫ ᱵᱷᱤᱰᱤᱭᱳ ᱨᱮ ᱦᱟᱸᱜ ᱪᱮᱫ ᱪᱮᱱᱮᱞ ᱠᱚ ᱨᱤᱞᱤᱡᱽ ᱛᱟᱵᱚᱱᱟ, ᱚᱱᱟ ᱠᱚ ᱯᱩᱨᱟᱹ ᱰᱤᱴᱮᱞᱥ ᱞᱟᱹᱭ ᱥᱚᱫᱚᱨ ᱵᱚᱱᱟ᱾ ᱟᱨ ᱱᱤᱭᱟᱹ ᱟᱲᱮ ᱨᱮᱫᱚ ᱢᱮᱱᱟᱜᱼᱟ ᱦᱟᱸᱜ, ᱧᱮᱞ ᱵᱚᱱ ᱦᱟᱸᱜ, ᱥᱠᱨᱤᱱ ᱤᱧ ᱚᱱ ᱮᱫ ᱠᱟᱱᱟ, ᱴᱷᱤᱠ ᱜᱮᱭᱟ? ᱛᱚ ᱚᱱᱟ ᱞᱮᱠᱟ ᱨᱮᱜᱮ ᱦᱟᱸᱜ ᱧᱮᱞ ᱛᱟᱵᱚᱱ ᱢᱟ ᱦᱟᱸᱜ, ᱵᱷᱤᱰᱤᱭᱳ ᱠᱚ ᱪᱟᱹᱞᱩᱜᱼᱟ ᱦᱟᱸᱜ᱾ ᱛᱚ ᱴᱷᱤᱠ ᱜᱮᱭᱟ, ᱛᱚ ᱧᱮᱞ ᱛᱟᱵᱚᱱ ᱯᱮ᱾ ᱟᱨ ᱡᱩᱫᱤ ᱱᱚᱝᱠᱟᱱᱟᱜ ᱵᱷᱤᱰᱤᱭᱳ ᱯᱮ ᱠᱩᱥᱤᱭᱟᱜ ᱠᱷᱟᱱ ᱦᱟᱸᱜ, ᱡᱟᱹᱥᱛᱤ ᱜᱮ ᱡᱟᱹᱥᱛᱤ ᱱᱚᱝᱠᱟ ᱵᱷᱤᱰᱤᱭᱳ ᱜᱤᱧ ᱵᱮᱱᱟᱣ ᱛᱟᱵᱚᱱᱟ᱾ ᱛᱚ ᱠᱚᱢᱮᱱᱴ ᱵᱚᱠᱥ ᱨᱮ ᱡᱟᱹᱨᱩᱲ ᱞᱟᱹᱭ ᱛᱟᱵᱚᱱ ᱯᱮ ᱦᱟᱸᱜ, ᱴᱷᱤᱠ ᱜᱮᱭᱟ? ᱛᱚ ᱚᱱᱠᱟᱱᱟᱜ ᱵᱷᱤᱰᱤᱭᱳ ᱜᱤᱧ ᱵᱮᱱᱟᱣ ᱛᱟᱵᱚᱱᱟ᱾ ᱛᱚ ᱫᱮᱞᱟ ᱛᱚᱵᱮ ᱵᱟᱝ ᱵᱤᱞᱚᱢ ᱠᱟᱛᱮ ᱱᱟᱥᱮ ᱚᱱᱟ ᱵᱷᱤᱰᱤᱭᱳ ᱵᱚᱱ ᱥᱴᱟᱨᱴ ᱛᱟᱵᱚᱱ ᱜᱮ᱾ ᱚᱠᱟᱴᱟᱜ ᱵᱷᱤᱰᱤᱭᱳ ᱵᱚᱱ ᱧᱮᱞᱟ? ᱟᱪᱪᱷᱟ, ᱯᱷᱩᱞ ᱵᱷᱤᱰᱤᱭᱳ ᱜᱮᱵᱚᱱ ᱧᱮᱞ ᱠᱟᱜᱼᱟ, ᱴᱷᱤᱠ ᱜᱮᱭᱟ? ᱡᱟᱦᱟᱱᱟᱜ ᱜᱮᱵᱚᱱ ᱧᱟᱢ, ᱚᱱᱟᱴᱟᱜ ᱜᱮᱵᱚᱱ ᱯᱩᱨᱟᱹ ᱵᱚᱱ, ᱱᱚᱜᱼᱚᱭ ᱟᱪᱪᱷᱟ, ᱦᱮ ᱵᱮᱵᱤ ᱵᱚᱱ ᱧᱮᱞ ᱞᱟᱜᱟ ᱞᱮᱜᱮ, ᱴᱷᱤᱠ ᱜᱮᱭᱟ? ᱟᱫᱚ ᱟᱹᱰᱤ ᱡᱳᱨ ᱴᱨᱮᱱᱰᱤᱝ ᱨᱮ ᱢᱮᱱᱟᱜᱼᱟ, ᱛᱚ ᱱᱤᱭᱟᱹ ᱜᱟᱱᱟ ᱜᱮᱵᱚᱱ ᱟᱸᱡᱚᱢ ᱵᱟᱲᱟ ᱞᱮᱜᱮ, ᱪᱮᱫ ᱞᱮᱠᱟ ᱢᱮᱱᱟᱜᱼᱟ? ᱢᱚᱡᱟ ᱟᱹᱭᱠᱟᱹᱜ ᱠᱟᱱᱟ ᱢᱮᱱᱠᱷᱟᱱ᱾ ᱟᱯᱮ ᱮᱠᱫᱚᱢ ᱢᱟᱨᱤᱭᱟᱢᱮ ᱛᱟᱲᱟᱢ ᱫᱟ᱾ ᱟᱹᱰᱤ ᱴᱨᱮᱱᱰᱤᱝ ᱨᱮ ᱢᱮᱱᱟᱜᱼᱟ, ᱱᱤᱭᱟᱹ 1 ᱢᱤᱞᱤᱭᱚᱱ 2 ᱣᱤᱠ ᱨᱮᱜᱮ ᱛᱤᱭᱟᱹᱜ ᱮᱱᱟ᱾ ᱛᱚ ᱢᱚᱡᱟ ᱜᱮ ᱢᱮᱱᱟᱜᱼᱟ᱾ ᱧᱮᱞ ᱞᱮᱜᱮ ᱵᱚᱱ ᱪᱮᱫ ᱞᱮᱠᱟ ᱥᱮᱨᱮᱧ ᱢᱮᱱᱟᱜᱼᱟ᱾ ᱟᱪᱪᱷᱟ᱾ ᱦᱮ ᱵᱮᱵᱤ, ᱟᱹᱰᱤ ᱢᱚᱡᱮᱢ ᱧᱮᱞᱚᱜ ᱠᱟᱱᱟ᱾ ᱳ, ᱟᱢᱟᱜ ᱛᱤᱨᱟᱢ ᱠᱷᱟᱛᱨᱟ ᱥᱮᱨᱮᱧ ᱠᱟᱱ ᱜᱮᱭᱟ ᱭᱟᱨ᱾ ᱤᱧ ᱜᱷᱟᱭᱮᱞ ᱪᱟᱵᱟᱭᱮᱱᱟ᱾ ᱢᱚᱡᱟ ᱟᱹᱭᱠᱟᱹᱜ ᱠᱟᱱᱟ᱾ ᱦᱮ ᱵᱮᱵᱤ, ᱟᱹᱰᱤ ᱢᱚᱡᱮᱢ ᱧᱮᱞᱚᱜ ᱠᱟᱱᱟ᱾ ᱟᱢᱟᱜ ᱛᱤᱨᱟᱢ ᱱᱚᱡᱚᱨ ᱧᱮᱞᱛᱮ ᱤᱧ ᱜᱷᱟᱭᱮᱞ ᱪᱟᱵᱟᱭᱮᱱᱟ᱾ ᱵᱚᱲᱟ ᱞᱟᱠᱟᱨ ᱵᱮᱴᱤ ᱞᱳ, ᱞᱟᱢᱵᱟ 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 ᱪᱩᱞ᱾ ᱥᱩᱨ ᱨᱮ ᱜᱟᱛᱮᱢ ᱞᱟᱜᱟᱣ ᱟᱠᱟᱫ ᱞᱟᱞ ᱜᱮᱸᱫᱟ ᱞᱟᱞ ᱜᱮᱸᱫᱟ ᱯᱷᱩᱞ ᱨᱮᱭᱟᱜ ᱜᱮ ᱱᱤᱭᱟᱹ ᱫᱚ ᱛᱷᱟᱨᱰ ᱣᱟᱞᱟ ᱠᱟᱱᱟ᱾ ᱛᱚ ᱚᱱᱠᱟ ᱜᱮ ᱥᱮᱨᱮᱧ ᱢᱮᱱᱟᱜᱼᱟ, ᱛᱷᱚᱲᱟ ᱤᱭᱩᱱᱤᱠ ᱧᱚᱜ ᱢᱮᱱᱟᱜᱼᱟ, ᱢᱚᱡᱟ ᱟᱹᱭᱠᱟᱹᱜ ᱠᱟᱱᱟ᱾ ᱦᱮ ᱵᱮᱵᱤ, ᱟᱹᱰᱤ ᱢᱚᱡᱮᱢ ᱧᱮᱞᱚᱜ ᱠᱟᱱᱟ᱾ ᱟᱢᱟᱜ ᱛᱤᱨᱟᱢ ᱩᱱᱤᱭᱟᱜ ᱮᱱᱮᱡ ᱟᱹᱰᱤ ᱡᱩᱫᱟᱹ ᱢᱮᱱᱟᱜᱼᱟ᱾ ᱠᱷᱟᱛᱨᱟᱭ ᱮᱱᱮᱡᱚᱜ ᱠᱟᱱᱟ᱾ ᱢᱟᱨᱤᱭᱟᱢᱟᱜ ᱧᱮᱞ ᱛᱟᱭ ᱢᱮ ᱰᱟᱸᱰᱟ, ᱡᱟ ᱞᱤᱠᱤᱨ ᱧᱮᱞᱚᱜ ᱠᱟᱱ ᱛᱟᱭᱟ, ᱵᱟᱵᱟ ᱨᱮ᱾ ᱠᱷᱟᱛᱨᱮ ᱮᱠᱴᱤᱝ ᱫᱟᱲᱮᱭᱟᱜ ᱠᱟᱱᱟ᱾ ᱵᱟᱨᱮ ᱵᱟ, ᱡᱟᱹᱞᱜᱩᱜ ᱠᱚ ᱮᱱᱮᱡ ᱠᱟᱱᱟ ᱵᱟᱝ? ᱢᱚᱡᱟ ᱟᱹᱭᱠᱟᱹᱜ ᱠᱟᱱᱟ᱾ ᱨᱤᱭᱮᱞ ᱨᱮ ᱫᱚ ᱟᱨᱦᱚᱸ ᱛᱤᱱᱟᱹᱜ ᱢᱚᱡᱟ ᱟᱹᱭᱠᱟᱹᱣ ᱞᱮᱱᱟ᱾ ᱛᱤᱱᱟᱹᱜ ᱜᱟᱱ ᱰᱟᱸᱰᱟ ᱦᱤᱞᱟᱹᱜ ᱠᱟᱱ ᱛᱟᱠᱚᱣᱟ, ᱞᱤᱵᱷᱤᱨ ᱞᱤᱵᱷᱤᱨ᱾ ᱵᱟᱣᱟᱞ ᱜᱟᱛᱮᱢ ᱧᱮᱞᱚᱜ ᱠᱟᱱ ᱵᱟᱣᱟᱞ, ᱟᱢ ᱡᱷᱟᱲᱠᱷᱚᱸᱰ ᱨᱮᱱ ᱠᱩᱲᱤ ᱢᱩᱢᱵᱟᱭ ᱣᱟᱞᱤ ᱠᱚ ᱯᱷᱮᱞᱚᱜ ᱠᱟᱱ᱾ ᱟᱢᱟᱜ ᱩᱢᱮᱨ 16 ᱥᱟᱞ ᱜᱟᱛᱮᱢ ᱧᱮᱞᱚᱜ ᱠᱟᱱ ᱵᱟᱣᱟᱞ, ᱟᱢ ᱡᱷᱟᱲᱠᱷᱚᱸᱰ ᱨᱮᱱ ᱠᱩᱲᱤ ᱢᱩᱢᱵᱟᱭ ᱣᱟᱞᱤ ᱠᱚ ᱯᱷᱮᱞᱚᱜ ᱠᱟᱱ᱾ ᱢᱚᱡᱟ ᱟᱹᱭᱠᱟᱹᱜ ᱠᱟᱱᱟ᱾ ᱛᱚ ᱱᱤᱭᱟᱹ ᱨᱮᱵᱚᱱ ᱧᱮᱞ ᱠᱚᱣᱟ ᱟᱨᱴᱤᱥᱴ ᱠᱚ ᱚᱠᱚᱭ ᱠᱟᱱᱟ ᱠᱚ ᱛᱟᱵᱚᱱᱟ, ᱴᱷᱤᱠ ᱜᱮᱭᱟ᱾ ᱛᱚ ᱮᱞᱵᱟᱢ ᱧᱩᱛᱩᱢ ᱫᱚ ᱢᱮᱱᱟᱜᱼᱟ ᱦᱮ ᱵᱮᱵᱤ ᱨᱮ, ᱟᱨ ᱥᱚᱝ ᱫᱚ ᱢᱮᱱᱟᱜᱼᱟ ᱦᱮ ᱵᱮᱵᱤ ᱨᱮ ᱜᱮ᱾ ᱟᱨ ᱥᱤᱝᱜᱟᱨ ᱫᱚ ᱢᱮᱱᱟᱜᱼᱟ ᱚᱥᱳᱠ ᱴᱩᱰᱩ ᱥᱟᱶᱛᱮ ᱚᱧᱡᱩ, ᱟᱨ ᱮᱠᱴᱚᱨ ᱠᱟᱜ ᱛᱟᱵᱚᱱᱟ ᱚᱥᱳᱠ ᱴᱩᱰᱩ ᱥᱟᱶᱛᱮ ᱢᱟᱨᱤᱭᱟᱢ, ᱟᱨ ᱞᱤᱨᱤᱠᱥ ᱫᱚ ᱚᱞ ᱠᱟᱫᱟ ᱚᱥᱳᱠ ᱴᱩᱰᱩ ᱜᱮ, ᱩᱱᱤ ᱜᱮ ᱚᱞ ᱠᱟᱫᱟ᱾ ᱛᱚ ᱵᱩᱡᱽ ᱫᱟᱲᱮᱭᱟᱜ ᱟᱢ ᱠᱷᱟᱛᱟᱨᱱᱟᱠ᱾ ᱟᱨ ᱯᱨᱚᱰᱟᱠᱥᱚᱱ ᱫᱚ RRT ᱠᱟᱱᱟ, ᱟᱨ ᱢᱤᱭᱩᱡᱤᱠ ᱫᱚᱠᱟᱱ ᱫᱚ ᱦᱮᱢᱵᱨᱚᱢ ᱥᱴᱩᱰᱤᱭᱳ ᱜᱚᱰᱰᱟ ᱥᱮᱫ ᱠᱷᱚᱡ᱾ ᱟᱨ ᱥᱴᱟᱱᱴ ᱠᱟᱜ ᱛᱟᱵᱚᱱᱟ, ᱢᱮᱱᱮᱡᱢᱮᱱᱴ ᱠᱟᱜ ᱛᱟᱵᱚᱱᱟ, ᱯᱨᱚᱰᱟᱠᱥᱚᱱ ᱫᱚ ᱠᱟᱱᱟ ᱚᱥᱳᱠ ᱴᱩᱰᱩ ᱚᱯᱷᱤᱥᱤᱭᱟᱞ, ᱟᱨ ᱰᱟᱭᱨᱮᱠᱴᱚᱨ ᱫᱚ ᱠᱟᱱᱟ ᱚᱥᱳᱠ ᱴᱩᱰᱩ ᱜᱮ, ᱟᱥᱤᱥᱴᱮᱱᱴ ᱰᱟᱭᱨᱮᱠᱴᱚᱨ ᱫᱚ, ᱠᱳᱨᱤᱭᱳᱜᱨᱟᱯᱷᱟᱨ ᱫᱚ ᱚᱥᱳᱠ ᱴᱩᱰᱩ ᱜᱮ, ᱡᱚᱛᱚ ᱜᱮ ᱵᱚᱞᱮ ᱩᱱᱤ ᱠᱤᱪᱷᱩ ᱠᱟᱫᱟ, ᱠᱷᱟᱹᱞᱤ ᱠᱮᱢᱮᱨᱟ ᱠᱟᱫᱟᱭ ᱚᱵᱷᱤᱱᱚᱱᱫ ᱢᱟᱨᱟᱱᱰᱤ᱾ ᱛᱚ ᱟᱹᱰᱤ ᱮᱢᱟᱱ ᱚᱱᱠᱟ ᱠᱚ ᱮᱢ ᱠᱟᱫᱟ, ᱟᱹᱰᱤ ᱰᱷᱮᱨ ᱢᱮᱱᱟᱜ ᱠᱚᱣᱟ ᱱᱤᱭᱟᱹ ᱨᱮ ᱠᱟᱹᱢᱤ ᱠᱚ, ᱟᱹᱰᱤ ᱰᱷᱮᱨ᱾ ᱛᱚ ᱤᱱᱟᱹᱜ ᱫᱚ ᱵᱟᱹᱧ ᱧᱮᱞ ᱮᱫᱟ, ᱯᱩᱨᱟᱹ ᱵᱷᱤᱰᱤᱭᱳ ᱵᱚᱱ ᱧᱮᱞ ᱜᱮ ᱴᱷᱤᱠ ᱜᱮᱭᱟ, ᱢᱚᱡᱟ ᱟᱹᱭᱠᱟᱹᱜ ᱠᱟᱱᱟ᱾ ᱵᱟᱦ ᱨᱮ ᱵᱟᱦ᱾ ᱢᱚᱡᱟ ᱟᱹᱭᱠᱟᱹᱜ ᱠᱟᱱᱟ᱾ ᱰᱮᱠᱳᱨᱮᱥᱚᱱ ᱠᱟᱫᱟ ᱠᱚ ᱟᱹᱰᱤ ᱠᱷᱟᱛᱟᱨᱱᱟᱠ, ᱟᱹᱰᱤ ᱦᱮᱵᱤ ᱧᱮᱞᱚᱜ ᱠᱟᱱᱟ᱾ ᱛᱤᱱᱟᱹᱜ ᱵᱤᱞᱤᱭᱚᱱ ᱠᱚ ᱞᱟᱜᱟᱣ ᱠᱟᱫᱟ ᱥᱚᱵᱷᱟ ᱚᱲᱟᱜ ᱞᱟᱹᱜᱤᱫ᱾ ᱞᱩᱜᱩᱫ ᱜᱮ ᱮᱱᱮᱡ ᱠᱟᱱᱟ ᱢᱟᱨᱤᱭᱟᱢ᱾ ᱩᱱᱤᱭᱟᱜ ᱮᱱᱮᱡ ᱫᱚ ᱩᱱᱟᱹᱜ ᱦᱮᱵᱤ ᱜᱮ ᱛᱟᱦᱮᱱᱟ᱾ ᱦᱤᱞᱟᱹ ᱦᱤᱞᱟᱹ ᱛᱮ ᱦᱤᱞᱟᱹᱣ ᱦᱮᱣᱟᱣ ᱠᱟᱱ ᱛᱟᱭᱟ᱾ ᱵᱚᱲᱚ ᱞᱳᱠᱮᱨ ᱵᱮᱴᱤ᱾ ᱢᱚᱡᱟ ᱟᱹᱭᱠᱟᱹᱣ ᱮᱱᱟ ᱢᱮᱱᱠᱷᱟᱱ᱾ ᱛᱚ ᱟᱹᱰᱤ ᱢᱚᱡᱟ ᱜᱮ ᱟᱹᱭᱠᱟᱹᱣ ᱮᱱᱟ᱾ ᱟᱨ ᱱᱤᱭᱟᱹ ᱫᱚᱠᱚ ᱧᱮᱞ ᱫᱟᱲᱮᱭᱟᱜ ᱵᱚᱱ ᱚᱥᱳᱠ ᱴᱩᱰᱩ ᱚᱯᱷᱤᱥᱤᱭᱟᱞ ᱤᱭᱩᱴᱩᱵᱽ ᱪᱮᱱᱮᱞ ᱠᱚ ᱨᱤᱞᱤᱡᱽ ᱪᱩᱠᱟᱹᱣ ᱠᱟᱫᱟ ᱦᱟᱸᱜ᱾ ᱟᱨ ᱧᱮᱞ ᱛᱟᱵᱚᱱ ᱯᱮ, ᱟᱹᱰᱤ ᱢᱚᱡᱽ ᱜᱮ ᱟᱹᱭᱠᱟᱹᱜ ᱠᱟᱱᱟ, ᱪᱮᱫᱟᱜ ᱥᱮ ᱤᱱᱟᱹᱜ ᱢᱚᱡᱽ ᱜᱮ ᱥᱮᱨᱮᱧ ᱦᱚᱸ ᱢᱮᱱᱟᱜᱼᱟ᱾ ᱟᱨ ᱵᱟᱲᱟᱭ ᱫᱟᱲᱮᱭᱟᱜ ᱜᱮᱭᱟᱢ, ᱚᱱᱟ ᱞᱟᱦᱟ ᱫᱚ ᱢᱤᱫᱴᱮᱱ ᱵᱷᱤᱰᱤᱭᱳ ᱵᱟᱝ ᱛᱟᱦᱮᱸ ᱠᱟᱱᱟ, ᱡᱮ ᱵᱚᱞᱮ ᱪᱮᱫ ᱞᱮᱠᱟ ᱦᱟᱸᱜ, ᱦᱤᱲᱤᱧ ᱧᱚᱜ ᱠᱮᱫᱟ, ᱦᱟᱯᱳᱭ ᱟᱸᱡᱚᱢ ᱞᱮᱜᱮ ᱱᱟᱥᱮᱭᱟᱜ᱾ ᱞᱟᱢᱵᱟ ᱞᱟᱢᱵᱟ ᱪᱩᱞ, ᱛᱚ ᱚᱱᱟᱜᱮ ᱱᱤᱭᱟᱹ ᱨᱮ ᱥᱮᱠᱮᱱᱰ ᱥᱮ ᱛᱷᱟᱨᱰ ᱠᱟᱱᱟ ᱦᱟᱸᱜ, ᱱᱤᱭᱟᱹ ᱦᱚᱸ ᱢᱚᱡᱟ ᱜᱮ ᱟᱹᱭᱠᱟᱹᱣ ᱠᱟᱱᱟ᱾ ᱚᱱᱟ 2 ᱣᱤᱠ ᱨᱮᱜᱮ ᱢᱟᱱᱮ ᱢᱤᱞᱤᱭᱚᱱᱮ ᱯᱟᱨᱚᱢ ᱠᱮᱫᱟ᱾ ᱟᱨ ᱟᱹᱰᱤ ᱢᱚᱡᱽ ᱜᱮ ᱥᱮᱨᱮᱧ ᱢᱮᱱᱟᱜᱼᱟ ᱛᱚ, ᱚᱱᱟ ᱤᱭᱠᱟᱹᱛᱮ ᱟᱨᱦᱚᱸ ᱢᱚᱡᱽ ᱢᱚᱡᱽ ᱵᱷᱤᱰᱤᱭᱳ ᱦᱟᱸᱜ ᱤᱧ ᱟᱹᱜᱩᱭ ᱛᱟᱵᱚᱱᱟ᱾ ᱛᱚ ᱴᱷᱤᱠ ᱜᱮᱭᱟ, ᱱᱤᱭᱟᱹ ᱫᱚ ᱯᱷᱟᱨᱥᱴ ᱵᱟᱨ ᱱᱚᱜᱼᱚᱭ ᱵᱷᱤᱰᱤᱭᱳ ᱱᱚᱝᱠᱟᱧ ᱵᱮᱱᱟᱣ ᱞᱟᱜᱟᱭᱮᱫᱟ, ᱴᱷᱤᱠ ᱜᱮᱭᱟ᱾ ᱟᱨ ᱱᱚᱜᱼᱚᱭ ᱱᱤᱭᱟᱹ ᱢᱳᱵᱟᱭᱤᱞ ᱛᱮᱧ ᱨᱮᱠᱚᱨᱰ ᱮᱫᱟ, ᱧᱮᱞ ᱫᱟᱲᱮᱭᱟᱜᱼᱟ, ᱱᱚᱜᱼᱚᱭ ᱧᱮᱞᱚᱜ ᱠᱟᱱᱟ᱾ ᱛᱚ ᱚᱱᱠᱟ ᱠᱟᱛᱮ ᱡᱩᱫᱤ ᱯᱮ ᱠᱩᱥᱤᱜ ᱠᱟᱱ ᱠᱷᱟᱱ ᱱᱤᱭᱟᱹ ᱱᱚᱝᱠᱟᱱᱟᱜ ᱵᱷᱤᱰᱤᱭᱳ, ᱛᱚ ᱱᱚᱝᱠᱟ ᱜᱮ ᱦᱟᱸᱜ ᱤᱧ ᱟᱹᱜᱩᱭ ᱛᱟᱵᱚᱱᱟ᱾ ᱟᱨ ᱱᱤᱭᱟᱹ ᱨᱮ ᱡᱩᱫᱤ ᱵᱷᱤᱭᱩᱡᱽ ᱦᱮᱡ ᱞᱮᱱᱠᱷᱟᱡ 500-600, ᱮᱭᱥᱮ ᱢᱟ ᱤᱧᱟᱹᱜ ᱪᱮᱱᱮᱞ ᱨᱮᱭᱟᱜ ᱨᱤᱪ ᱠᱚ ᱰᱟᱣᱩᱱ ᱪᱟᱵᱟᱣ ᱠᱟᱱᱟ, ᱟᱭᱢᱟ ᱩᱛᱟᱹᱨ ᱵᱷᱤᱰᱤᱭᱳᱧ ᱰᱤᱞᱤᱴ ᱮᱫᱟ ᱨᱤᱭᱩᱡᱽ ᱠᱚᱱᱴᱮᱱᱴ ᱠᱷᱟᱹᱛᱤᱨ ᱛᱮ᱾